ᱪᱮᱫᱟᱜ ᱮᱢ ᱫᱟᱹᱲ ᱞᱮᱫᱟ ᱚᱲᱟᱜ ᱠᱷᱚᱡ? ᱤᱧ ᱫᱤᱫᱤ ᱢᱤᱛᱟᱹᱧ ᱠᱟᱱᱟ, "ᱵᱟᱢ ᱪᱟᱞᱟᱜ ᱠᱷᱟᱡ ᱫᱚᱧ ᱴᱷᱚᱠᱚᱨ ᱜᱚᱡ᱾" ᱪᱤᱠᱟᱹᱛᱮᱢ ᱵᱩᱡᱷᱟᱹᱣ ᱠᱮᱫᱟ ᱜᱤᱫᱽᱨᱟᱹ ᱠᱤᱱ ᱟᱫ ᱮᱱᱟ? ᱵᱟᱵᱩᱨᱟᱢ ᱦᱮᱢᱵᱨᱚᱢ ᱟᱨ ᱟᱯᱮ ᱯᱮ ᱧᱮᱞ ᱠᱟᱱᱟ ᱥᱟᱱᱛᱷᱟᱞ ᱤᱱᱯᱷᱚᱨᱢᱮᱥᱚᱱ ᱤᱭᱩᱴᱤᱭᱩᱵᱽ ᱪᱮᱱᱮᱞ᱾ ᱛᱚ ᱵᱚᱭᱦᱟ ᱠᱚ, ᱪᱮᱫ ᱞᱮᱠᱟ ᱛᱷᱚᱲᱟ ᱫᱤᱱ ᱞᱟᱦᱟ, ᱛᱮᱦᱮᱧ ᱠᱷᱚᱡ 2 ᱫᱤᱱ ᱞᱟᱦᱟ, ᱢᱮᱛᱟᱜ ᱢᱮ, 11 ᱛᱟᱹᱨᱤᱠᱷ, ᱵᱟᱨᱭᱟ ᱜᱤᱫᱽᱨᱟᱹ ᱚᱠᱚᱭ ᱠᱤᱱ ᱟᱫ ᱞᱮᱱ ᱟᱨ ᱟᱹᱰᱤ ᱠᱚ ᱥᱮᱸᱫᱽᱨᱟ ᱵᱟᱲᱟ ᱠᱮᱫ ᱠᱤᱱᱟ᱾ ᱛᱚ ᱱᱚᱣᱟ ᱠᱷᱚᱵᱚᱨ ᱤᱧ ᱴᱷᱮᱱ 12 ᱛᱟᱹᱨᱤᱠᱷ ᱥᱮᱴᱮᱨ ᱞᱮᱱᱟ ᱟᱨ ᱟᱯᱮ ᱥᱳᱥᱟᱞ ᱢᱤᱰᱤᱭᱟ ᱨᱮᱱ ᱥᱟᱱᱟᱢ ᱜᱟᱛᱮ ᱠᱚᱣᱟᱜ ᱟᱹᱰᱤ ᱟᱹᱰᱤ ᱠᱩᱨᱩᱢᱩᱴᱩ ᱛᱟᱦᱮᱸᱭᱮᱱᱟ ᱡᱮ ᱱᱩᱠᱤᱱ ᱜᱤᱫᱽᱨᱟᱹ ᱥᱮᱸᱫᱽᱨᱟ ᱧᱟᱢ ᱠᱤᱱ ᱨᱮᱭᱟᱜ᱾ ᱛᱮᱦᱮᱧ ᱱᱩᱭ ᱜᱤᱫᱽᱨᱟᱹ ᱱᱚᱜᱼᱚᱭ ᱟᱠᱚ ᱚᱲᱟᱜ ᱨᱮ ᱢᱮᱱᱟᱭᱟ᱾ ᱟᱨ ᱱᱩᱭ ᱜᱤᱫᱽᱨᱟᱹ ᱫᱚ ᱠᱷᱟᱥ ᱱᱚᱰᱮᱱᱤᱡ ᱜᱤᱫᱽᱨᱟᱹ ᱫᱚᱭ ᱵᱟᱝ ᱠᱟᱱᱟ, 3 ᱥᱟᱞ ᱜᱟᱱ ᱦᱩᱭᱩᱜ ᱠᱟᱱᱟ ᱱᱚᱰᱮ ᱢᱮᱱᱟᱭᱟ ᱱᱩᱭ ᱜᱤᱫᱽᱨᱟᱹ᱾ ᱛᱚ ᱚᱱᱟ ᱤᱭᱟᱹᱛᱮ ᱱᱚᱰᱮ ᱜᱮ ᱵᱟᱹᱲᱛᱤ ᱱᱩᱭᱟᱜ ᱦᱮᱣᱟ ᱢᱮᱱᱟᱜᱼᱟ, ᱥᱮ ᱱᱩᱭ ᱟᱡ ᱫᱤᱫᱤᱭᱟᱜ ᱦᱚᱸ ᱦᱮᱣᱟ ᱢᱮᱱᱟᱜᱼᱟ᱾ ᱛᱚ ᱱᱩᱭ ᱜᱤᱫᱽᱨᱟᱹ ᱠᱩᱞᱤᱭᱮᱭᱟᱵᱚᱱ, ᱨᱚᱲ ᱫᱟᱲᱮᱭᱟᱜᱼᱟᱭ ᱥᱮ ᱵᱟᱝ? ᱪᱮᱫ ᱧᱩᱛᱩᱢ ᱠᱟᱱ ᱛᱟᱢᱟ? ᱱᱤᱥᱟ᱾ ᱱᱤᱥᱟ ᱪᱤᱞᱤ? ᱱᱤᱥᱟ ᱥᱚᱨᱮᱱ᱾ ᱟᱨ ᱪᱮᱫᱟᱜ ᱮᱢ ᱫᱟᱹᱲ ᱞᱮᱫᱟ ᱚᱲᱟᱜ ᱠᱷᱚᱡ? ᱤᱧ ᱫᱤᱫᱤ ᱢᱤᱛᱟᱹᱧ ᱠᱟᱱᱟ, "ᱵᱟᱢ ᱪᱟᱞᱟᱜ ᱠᱷᱟᱡ ᱫᱚᱧ ᱴᱷᱚᱠᱚᱨ ᱜᱚᱡ᱾" ᱪᱮᱫ ᱞᱮᱠᱟᱭ ᱢᱮᱛᱟᱢ ᱠᱟᱱᱟ? ᱚᱱᱠᱟ ᱛᱤᱧᱟᱹ, "ᱵᱟᱢ ᱪᱟᱞᱟᱜ ᱠᱷᱟᱡ ᱴᱷᱚᱠᱚᱨ ᱜᱚᱡᱚᱜᱼᱟ᱾" ᱛᱤᱱ ᱡᱚᱠᱷᱮᱡ ᱵᱮᱱ ᱩᱰᱩᱠ ᱮᱱᱟ ᱚᱲᱟᱜ ᱠᱷᱚᱡ? ᱱᱟᱹᱴᱤᱭᱟᱹ ᱦᱩᱭ ᱞᱮᱱ ᱤᱱ ᱡᱚᱠᱷᱮᱡ ᱜᱮ᱾ ᱟᱹᱭᱩᱵ ᱵᱮᱞᱟ ᱥᱮ ᱥᱮᱛᱟᱜ ᱵᱮᱞᱟ? ᱟᱹᱭᱩᱵ ᱜᱮ᱾ ᱟᱹᱭᱩᱵᱚᱜ ᱠᱟᱱ ᱛᱟᱦᱮᱸᱜᱼᱟ᱾ ᱰᱟᱝᱨᱟ ᱠᱚᱠᱚ ᱤᱫᱤᱭᱮᱫ ᱠᱚᱣᱟ᱾ ᱚ, ᱰᱟᱝᱨᱟ ᱠᱚ ᱤᱫᱤᱭᱮᱫ ᱠᱚ ᱛᱟᱦᱮᱱᱟ ᱩᱱ ᱜᱷᱟᱹᱲᱤᱡ? ᱚᱲᱟᱜ ᱨᱮ ᱚᱠᱚᱭ ᱦᱚᱸ ᱵᱟᱠᱚ ᱛᱟᱦᱮᱸ ᱠᱟᱱᱟ? ᱵᱟ᱾ ᱚᱠᱟ ᱚᱠᱟ ᱛᱮᱵᱮᱱ ᱪᱟᱞᱟᱣᱱᱟ? ᱚᱱᱠᱟ ᱵᱟᱹᱭᱦᱟᱹᱲ ᱵᱟᱹᱭᱦᱟᱹᱲ ᱛᱮ᱾ ᱟᱨ ᱧᱤᱫᱟᱹᱭᱮᱱ ᱵᱮᱱ, ᱟᱹᱭᱩᱵ ᱱᱚᱸᱰᱮ ᱠᱷᱚᱡ ᱵᱮᱱ ᱩᱰᱩᱠ ᱮᱱᱟ, ᱧᱤᱫᱟᱹ ᱫᱚ ᱚᱠᱟ ᱨᱮᱵᱮᱱ ᱜᱤᱛᱤᱡ ᱮᱱᱟ? ᱦᱟᱱᱮ ᱚᱱᱟ ᱜᱤᱛᱤᱞ ᱢᱮᱱᱟᱜ ᱦᱟᱱᱛᱮ ᱨᱮ᱾ ᱚᱲᱟᱜ ᱨᱮ ᱥᱮ ᱵᱟᱨᱦᱮ ᱨᱮ? ᱵᱟᱨᱦᱮ ᱨᱮ, ᱜᱤᱛᱤᱞ ᱥᱮᱫ ᱨᱮ᱾ ᱜᱤᱛᱤᱞ ᱥᱮᱫ ᱨᱮᱵᱮᱱ ᱜᱤᱛᱤᱡ ᱮᱱᱟ? ᱵᱟᱵᱮᱱ ᱮᱥᱠᱟᱨ ᱞᱮᱱᱟ? ᱮᱥᱠᱟᱨ ᱜᱮ᱾ ᱮᱱᱦᱚᱸ ᱵᱮᱱ ᱜᱤᱛᱤᱡ ᱠᱟᱱᱟ? ᱦᱮᱸ᱾ ᱟᱸᱴ ᱧᱚᱜ ᱨᱚᱲ ᱢᱮ, ᱦᱮᱸ᱾ ᱧᱮᱞ ᱫᱟᱲᱮᱭᱟᱜ ᱠᱟᱱᱟ ᱯᱮ, ᱵᱚᱞᱮ ᱱᱚᱸᱰᱮ ᱠᱷᱚᱡ ᱠᱤᱱ ᱪᱟᱞᱟᱣᱱᱟ ᱟᱨ ᱱᱩᱠᱤᱱ ᱜᱤᱫᱽᱨᱟᱹ ᱠᱤᱱ ᱩᱰᱩᱠ ᱱᱟ, ᱧᱤᱫᱟᱹᱭᱮᱱᱟᱠᱤᱱ ᱦᱚᱨ ᱨᱮ ᱟᱨ ᱠᱤᱱ ᱜᱤᱛᱤᱡ ᱮᱱᱟ ᱵᱟᱨᱦᱮ ᱨᱮ, ᱢᱟᱱᱮ ᱜᱤᱛᱤᱞᱮ ᱨᱚᱲ ᱮᱫᱟ ᱱᱩᱭ ᱜᱤᱫᱽᱨᱟᱹ, ᱚᱱᱟ ᱢᱮᱱ ᱨᱳᱰ ᱟᱲᱮ ᱨᱮ ᱚᱸᱰᱮ ᱜᱤᱛᱤᱞ ᱠᱚ ᱧᱩᱨᱦᱟᱹᱣ ᱠᱟᱜᱼᱟ ᱚᱲᱟᱜ ᱵᱮᱱᱟᱣ ᱞᱟᱹᱜᱤᱫ᱾ ᱛᱚ ᱚᱸᱰᱮ ᱠᱤᱱ ᱜᱤᱛᱤᱡ ᱮᱱᱟ, ᱡᱚᱵᱠᱤ ᱮᱠᱫᱚᱢ ᱵᱟᱨᱦᱮ ᱨᱮ ᱠᱟᱱᱟ, ᱠᱩᱴᱩ ᱯᱷᱟᱸᱠᱟ ᱴᱟᱺᱰᱤ ᱠᱟᱱᱟ, ᱚᱸᱰᱮ ᱠᱤᱱ ᱜᱤᱛᱤᱡ ᱮᱱᱟ᱾ ᱟᱨ ᱚᱸᱰᱮ ᱠᱷᱚᱡ ᱟᱨ ᱛᱤᱱ ᱡᱚᱠᱷᱮᱡ ᱵᱮᱱ ᱢᱚᱦᱰᱟᱭᱮᱱᱟ? ᱧᱤᱫᱟᱹ ᱧᱤᱫᱟᱹ ᱜᱮ ᱥᱤᱢ ᱠᱚ ᱠᱩᱠᱲᱩ ᱠᱮᱫᱟ ᱤᱧ ᱡᱚᱠᱷᱮᱡ᱾ ᱧᱤᱫᱟᱹ ᱧᱤᱫᱟᱹ ᱨᱮᱵᱮᱱ ᱢᱚᱦᱰᱟᱭᱮᱱᱟ ᱚᱸᱰᱮ ᱠᱷᱚᱡ? ᱟᱵᱮᱱ ᱥᱚᱸᱜᱮ ᱨᱮ ᱪᱮᱫ ᱛᱟᱦᱮᱸ, ᱯᱤᱪᱷᱟᱹᱣᱲᱤ ᱠᱚ ᱛᱟᱦᱮᱸ ᱠᱟᱱᱟ? ᱦᱮᱸ᱾ ᱪᱮᱫ ᱪᱮᱫ ᱵᱮᱱ ᱤᱫᱤ ᱞᱮᱫᱟ ᱚᱲᱟᱜ ᱠᱷᱚᱡ? ᱪᱮᱫ? ᱟᱵᱮᱱ ᱥᱚᱸᱜᱮ ᱛᱮ? ᱯᱮᱛᱮ ᱜᱮ ᱯᱚᱭᱥᱟ ᱠᱚᱫᱚᱭ ᱠᱩᱢᱵᱽᱲᱩ ᱠᱮᱫᱟ᱾ ᱛᱤᱱᱟᱹᱜ ᱯᱚᱭᱥᱟᱭ ᱠᱩᱢᱵᱽᱲᱩ ᱠᱮᱫᱟ? ᱰᱷᱮᱨ ᱜᱮ᱾ ᱵᱟᱵᱮᱱ ᱞᱮᱠᱷᱟ ᱵᱟᱲᱟ ᱞᱮᱫᱟ? ᱵᱟ᱾ ᱟᱨ ᱛᱟᱲᱟᱢ ᱛᱮᱵᱮᱱ ᱪᱟᱞᱟᱣᱱᱟ ᱟᱨᱦᱚᱸ ᱦᱟᱱᱛᱮ? ᱦᱮᱸ᱾ ᱵᱟᱹᱨᱤᱭᱟᱹ ᱵᱟᱡᱟᱨ ᱵᱮᱱ ᱵᱚᱞᱚ ᱞᱮᱱ ᱜᱮᱭᱟ? ᱚᱱᱛᱮ ᱫᱚ ᱵᱟᱹᱞᱤᱧ ᱵᱚᱞᱚᱱᱟ, ᱤᱭᱟᱹ ᱥᱮᱫ᱾ ᱟᱨ ᱢᱤᱫᱴᱮᱡ ᱤᱭᱟᱹ ᱵᱟᱹᱱᱩᱜᱼᱟ, ᱚᱱᱟ ᱚᱲᱟᱜ, ᱚᱱᱛᱮ ᱠᱚ ᱫᱚᱠᱟᱱ ᱵᱟᱲᱟᱭᱮᱫᱟ᱾ ᱦᱳᱭ, ᱚᱱᱛᱮ ᱨᱮᱞᱤᱧ ᱛᱟᱦᱮᱸᱞᱮᱱᱟ᱾ ᱟᱫᱚ ᱢᱤᱫᱴᱮᱡ ᱦᱚᱲᱮ ᱦᱮᱡ ᱮᱱᱟ, ᱟᱫᱚ ᱠᱩᱞᱤ ᱞᱮᱫ ᱞᱤᱧᱟᱹ, "ᱚᱠᱟᱨᱮᱱ ᱠᱟᱱᱟ ᱯᱮ?" ᱯᱚᱣᱟ ᱨᱮᱱ᱾ ᱟᱫᱚ ᱚᱱᱟ ᱵᱚᱛᱚᱨ ᱛᱮᱞᱤᱧ ᱫᱟᱹᱲ ᱠᱮᱫᱟ, ᱚᱱᱟ ᱵᱩᱨᱩ ᱵᱩᱨᱩ ᱛᱮᱞᱤᱧ ᱪᱟᱞᱟᱣᱱᱟ ᱦᱟᱱᱛᱮ᱾ ᱵᱩᱨᱩ ᱟᱲᱮ ᱟᱲᱮ ᱛᱮᱵᱮᱱ ᱪᱟᱞᱟᱣᱱᱟ? ᱟᱨ ᱚᱱᱛᱮ ᱨᱮᱫᱚ ᱚᱠᱚᱭ ᱦᱚᱸ ᱵᱟᱠᱚ ᱧᱟᱢ ᱞᱮᱫ ᱵᱮᱱᱟ? ᱵᱟ, ᱠᱷᱟᱹᱞᱤ ᱰᱟᱝᱨᱟ ᱠᱚ ᱢᱮᱱᱟᱜ ᱠᱚᱣᱟ᱾ ᱰᱟᱝᱨᱟ ᱠᱚᱠᱚ ᱛᱟᱦᱮᱸ ᱠᱟᱱᱟ᱾ ᱟᱨ ᱛᱟᱲᱟᱢ ᱛᱮᱵᱮᱱ ᱪᱟᱞᱟᱣᱱᱟ? ᱟᱨ ᱦᱟᱱᱛᱮ ᱨᱮ ᱛᱤᱱᱟᱹᱜ ᱡᱷᱟᱹᱞ ᱨᱮᱵᱮᱱ ᱧᱤᱫᱟᱹᱭᱮᱱᱟ ᱟᱨᱦᱚᱸ? ᱚᱱᱛᱮ ᱨᱮ? ᱦᱮᱸ᱾ ᱦᱟᱱᱛᱮ ᱡᱷᱟᱹᱞ ᱧᱚᱜ ᱜᱮ᱾ ᱚᱠᱟ ᱟᱹᱛᱩ ᱠᱷᱚᱡ ᱠᱚ ᱧᱟᱢ ᱟᱹᱜᱩ ᱠᱮᱫ ᱵᱮᱱᱟ? ᱚᱠᱟ ᱟᱹᱛᱩ ᱨᱮᱵᱮᱱ ᱛᱟᱦᱮᱸᱭᱮᱱᱟ? ᱵᱟᱹᱧ ᱵᱟᱰᱟᱭᱟ ᱟᱹᱛᱩ ᱫᱚ᱾ ᱟᱨ ᱚᱠᱟ ᱛᱮᱵᱮᱱ ᱪᱟᱞᱟᱜ ᱠᱟᱱ ᱛᱟᱦᱮᱱᱟ ᱚᱱᱛᱮ ᱫᱚ? ᱨᱟᱭᱰᱤ᱾ ᱨᱟᱭᱰᱤ ᱛᱟᱲᱟᱢ ᱛᱮᱵᱮᱱ ᱪᱟᱞᱟᱜᱼᱟ, ᱦᱟᱱᱟ ᱵᱳᱣᱟᱨᱤᱡᱳᱨ ᱵᱮᱱ ᱪᱟᱞᱟᱜᱼᱟ, ᱚᱸᱰᱮ ᱠᱷᱚᱱ ᱟᱨᱦᱚᱸ ᱱᱩᱠᱤᱱ ᱜᱤᱫᱽᱨᱟᱹ ᱵᱳᱣᱟᱨᱤᱡᱳᱨ ᱠᱤᱱ ᱥᱮᱱ ᱠᱚᱜᱼᱟ ᱛᱟᱲᱟᱢ ᱛᱮ, ᱵᱩᱡᱷᱟᱹᱣ ᱢᱮ, ᱠᱟᱹᱴᱤᱡ ᱜᱤᱫᱽᱨᱟᱹ ᱠᱟᱱᱟ ᱠᱤᱱ᱾ ᱟᱨ ᱵᱳᱣᱟᱨᱤᱡᱳᱨ ᱨᱮᱭᱟᱜ ᱰᱤᱥᱴᱮᱱᱥ ᱞᱟᱜᱽᱵᱷᱟᱜᱽ ᱦᱩᱭᱩᱜᱼᱟ 11 ᱠᱤᱞᱳᱢᱤᱴᱟᱨ, ᱢᱮᱱᱠᱷᱟᱱ ᱨᱟᱭᱰᱤ ᱦᱟᱹᱵᱤᱡ ᱪᱟᱞᱟᱜ ᱟᱫᱚ ᱢᱟᱱᱰᱨᱳ ᱧᱟᱢᱚᱜᱼᱟ, ᱟᱫᱚ ᱥᱨᱤᱯᱩᱨ, ᱟᱭᱢᱟ ᱟᱹᱛᱩ ᱠᱚ ᱧᱟᱢᱚᱜᱼᱟ᱾ ᱚᱱᱟ ᱠᱚ ᱟᱹᱛᱩ ᱯᱟᱨᱚᱢ ᱠᱟᱛᱮ ᱩᱱᱟᱹᱜ ᱡᱤᱞᱤᱧ ᱪᱟᱞᱟᱜ ᱫᱚ ᱟᱹᱰᱤ ᱡᱤᱞᱤᱧ ᱠᱟᱱᱟ᱾ ᱟᱨ ᱱᱩᱠᱩ ᱠᱚ ᱪᱟᱞᱟᱣᱱᱟ, ᱩᱱ ᱡᱚᱠᱷᱮᱡ ᱵᱮᱱ ᱫᱟᱹᱲ ᱠᱮᱫᱟ ᱩᱱᱠᱩ ᱧᱮᱞᱛᱮ? ᱟᱨ ᱟᱢ ᱜᱚᱜᱚ ᱛᱟᱠᱚ ᱠᱚ ᱪᱟᱞᱟᱣᱱᱟ? ᱵᱟᱹᱧ ᱫᱟᱹᱲ ᱞᱮᱫᱟ, ᱠᱷᱟᱹᱞᱤ ᱤᱧ ᱫᱤᱫᱤ ᱫᱟᱹᱲ ᱞᱮᱫᱟ᱾ ᱟᱢ ᱫᱚ ᱵᱟᱢ ᱫᱟᱹᱲ ᱞᱮᱫᱟ, ᱦᱟᱝ? ᱟᱨ ᱫᱟᱠᱟ ᱫᱚ ᱚᱠᱟ ᱨᱮᱵᱮᱱ ᱧᱟᱢ ᱠᱮᱫᱟ? ᱵᱟᱝ, ᱚᱱᱟ ᱚᱲᱟᱜ ᱴᱷᱮᱡ ᱠᱚ ᱦᱚᱦᱚ ᱤᱫᱤ ᱠᱮᱫ ᱞᱤᱧᱟ᱾ ᱦᱟᱸᱰᱮ ᱚᱠᱟ ᱨᱮᱠᱚ ᱧᱟᱢ ᱠᱮᱫ ᱵᱮᱱᱟ? ᱚᱸᱰᱮ ᱚᱲᱟᱜ ᱛᱮᱠᱚ ᱦᱚᱦᱚ ᱤᱫᱤ ᱠᱮᱫ ᱵᱮᱱᱟ, ᱫᱟᱠᱟ ᱠᱚ ᱮᱢᱟᱜ ᱵᱮᱱᱟ? ᱦᱮᱸ᱾ ᱟᱨ ᱪᱮᱫ ᱠᱚ ᱠᱩᱞᱤ ᱠᱮᱫ ᱵᱮᱱᱟ? ᱪᱮᱫ ᱦᱚᱸ, ᱠᱷᱟᱹᱞᱤ ᱩᱱᱤ ᱜᱮ ᱢᱮᱛᱟᱣᱮᱫ ᱠᱚᱣᱟ᱾ ᱚ, ᱟᱢ ᱫᱚ ᱵᱟᱢ ᱨᱚᱲ ᱮᱫᱟ, ᱟᱢ ᱫᱤᱫᱤ ᱜᱮ ᱨᱚᱲ ᱮᱫᱟ, ᱦᱟᱝ? ᱟᱢ ᱫᱤᱫᱤ ᱯᱚᱭᱥᱟᱭ ᱤᱫᱤ ᱠᱮᱫᱟ, ᱟᱫᱚ ᱪᱮᱫ ᱞᱟᱹᱜᱤᱫ ᱮ ᱤᱫᱤ ᱠᱮᱫᱟ? ᱚᱱᱟ ᱞᱟᱹᱰᱩ ᱠᱤᱨᱤᱧ ᱞᱟᱹᱜᱤᱫ᱾ ᱟᱨ ᱞᱟᱹᱰᱩ ᱫᱚ ᱚᱲᱟᱜ ᱠᱚᱨᱮ ᱵᱟᱵᱮᱱ ᱡᱚᱢ ᱵᱟᱲᱟᱭᱮᱫ ᱛᱟᱦᱮᱱᱟ? ᱡᱚᱢ ᱜᱮ᱾ ᱟᱸᱴ ᱧᱚᱜ ᱨᱚᱲ ᱢᱮ᱾ ᱫᱟᱠᱟ ᱩᱛᱩ ᱵᱮᱱ ᱠᱚᱥᱴᱚᱜ ᱠᱟᱱ ᱛᱟᱦᱮᱱᱟ? ᱵᱟ᱾ ᱵᱟᱝ, ᱡᱚᱛᱚ ᱵᱮᱱ ᱧᱟᱢᱮᱫ ᱛᱟᱦᱮᱱᱟ ᱚᱲᱟᱜ ᱨᱮ, ᱦᱟᱝ? ᱟᱪᱪᱷᱟ, ᱫᱟᱠᱟ ᱟᱵᱮᱱ ᱛᱮ ᱞᱩ ᱠᱟᱛᱮ ᱵᱮᱱ ᱡᱚᱢᱮᱫ ᱛᱟᱦᱮᱱᱟ ᱥᱮ ᱚᱠᱚᱭ ᱞᱩ ᱟᱵᱮᱱ ᱠᱟᱱ ᱛᱟᱦᱮᱱᱟ? ᱟᱹᱞᱤᱧ ᱛᱮᱜᱮ᱾ ᱮᱱᱦᱚᱸ ᱪᱮᱫᱟᱜ ᱵᱮᱱ ᱫᱟᱹᱲ ᱠᱮᱫᱟ ᱚᱲᱟᱜ ᱠᱷᱚᱡ? ᱦᱟᱹᱱᱤᱴᱟᱜ ᱜᱮ ᱢᱮᱱᱫᱟ, ᱫᱟᱠᱮ ᱪᱟᱞᱟᱜ ᱟᱞᱟᱝ᱾ ᱟᱫᱚ ᱤᱧ ᱫᱚᱧ ᱢᱮᱱ ᱠᱮᱫᱟ, ᱦᱮᱸ ᱜᱮᱞᱟᱝ ᱪᱟᱞᱟᱜ ᱜᱮᱭᱟ᱾ ᱟᱫᱚ ᱧᱮᱞ ᱠᱟᱜᱼᱟ᱾ ᱦᱮᱸ, ᱟᱫᱚ ᱩᱱᱤ ᱫᱚᱭ ᱢᱤᱛᱟᱹᱧ ᱠᱟᱱᱟ, ᱵᱟᱢ ᱪᱟᱞᱟᱜ ᱠᱷᱟᱡ ᱫᱚᱧ ᱴᱷᱚᱠᱚᱨ ᱜᱚᱡᱚᱜᱼᱟ᱾ ᱪᱚᱞᱚ ᱴᱷᱤᱠ ᱜᱮᱭᱟ, ᱜᱤᱫᱽᱨᱟᱹ ᱦᱚᱲ ᱠᱟᱱᱟᱭ, ᱚᱱᱟᱛᱮ ᱱᱤᱱᱟᱹᱜ ᱦᱟᱹᱵᱤᱡ ᱮ ᱞᱟᱹᱭ ᱠᱮᱫᱟ᱾ ᱛᱚ ᱞᱟᱹᱴᱩ ᱦᱚᱲ ᱥᱟᱶ ᱵᱚᱱ ᱜᱟᱞᱢᱟᱨᱟᱣᱟ᱾ ᱩᱱᱤ ᱜᱤᱫᱽᱨᱟᱹ ᱨᱮᱱ ᱜᱟᱨᱡᱮᱱ ᱥᱟᱶ ᱵᱚᱱ ᱜᱟᱞᱢᱟᱨᱟᱜᱼᱟ᱾ ᱱᱚᱰᱮ ᱩᱱᱤ ᱜᱤᱫᱽᱨᱟᱹ ᱨᱮᱱ ᱜᱟᱨᱡᱮᱱ ᱢᱮᱱᱟᱭᱟ᱾ ᱛᱚ ᱱᱚᱣᱟ ᱨᱮ ᱛᱷᱚᱲᱟ ᱠᱚᱱᱯᱷᱤᱭᱩᱡᱚᱱ ᱛᱟᱦᱮᱸ ᱠᱟᱱᱟ ᱥᱮ ᱟᱯᱮ ᱠᱚᱯᱮ ᱠᱩᱞᱤ ᱠᱟᱱ ᱛᱟᱦᱮᱱᱟ ᱟᱭᱢᱟ ᱵᱚᱭᱦᱟ ᱠᱚ ᱡᱮ ᱜᱤᱫᱽᱨᱟᱹ ᱥᱚᱨᱮᱱᱮ ᱨᱚᱲᱫᱟ ᱟᱨ ᱟᱢ ᱫᱚ ᱚᱠᱟ ᱡᱟᱱᱠᱟᱨᱤᱢ ᱮᱢ ᱞᱮᱱᱟ ᱦᱳᱣᱟᱴᱥᱮᱯ ᱨᱮ, ᱚᱱᱟ ᱨᱮᱫᱚ ᱦᱟᱸᱥᱫᱟ ᱚᱞ ᱢᱮᱱᱟᱜᱼᱟ᱾ ᱛᱚ ᱦᱟᱸᱥᱫᱟ ᱟᱨ ᱥᱚᱨᱮᱱ ᱛᱟᱞᱟᱨᱮ ᱪᱮᱫ ᱤᱭᱟᱹ ᱢᱮᱱᱟᱜᱼᱟ, ᱚᱱᱟ ᱵᱚᱱ ᱧᱮᱞᱟ ᱱᱟᱦᱟᱜ᱾ ᱛᱚ ᱱᱩᱠᱤᱱ ᱜᱤᱫᱽᱨᱟᱹ ᱱᱚᱰᱮ ᱛᱤᱥ ᱠᱷᱚᱱ ᱢᱮᱱᱟᱜ ᱠᱤᱱᱟᱹ ᱥᱮ ᱪᱮᱫ ᱞᱮᱠᱟᱛᱮ ᱱᱚᱰᱮ ᱠᱤᱱ ᱦᱮᱡ ᱮᱱᱟ, ᱨᱟᱭᱰᱤ ᱨᱮᱱ ᱠᱟᱱᱟ ᱠᱤᱱ, ᱯᱚᱣᱟᱞ ᱮᱰᱨᱮᱥ ᱪᱮᱫᱟᱜ ᱚᱞᱚᱜ ᱠᱟᱱᱟ, ᱱᱚᱣᱟ ᱠᱚ ᱵᱟᱵᱚᱛ ᱨᱮᱦᱚᱸ ᱱᱟᱥᱮᱭᱟᱜ ᱤᱧ ᱯᱩᱥᱴᱟᱹᱣ ᱛᱤᱧ ᱵᱟᱲᱟᱭ ᱦᱚᱪᱚ ᱯᱮᱭᱟ ᱱᱟᱦᱟᱜ᱾ ᱛᱚ ᱢᱟᱲᱟᱝ ᱞᱟᱹᱭ ᱢᱮ, ᱱᱩᱠᱤᱱ ᱜᱤᱫᱽᱨᱟᱹ ᱱᱚᱰᱮ ᱛᱤᱱᱟᱹᱜ ᱫᱤᱱ ᱠᱷᱚᱱ ᱢᱮᱱᱟᱜ ᱠᱤᱱᱟ? ᱦᱩᱭᱱᱟ ᱠᱤᱱ 3 ᱥᱟᱞ ᱠᱤᱱ ᱦᱩᱭᱱᱟ᱾ ᱟᱫᱚ ᱚᱱᱠᱟ ᱫᱤᱱ ᱴᱩᱣᱟᱹᱨ ᱜᱮᱛᱮ ᱠᱤᱱ ᱤᱧ ᱱᱚᱰᱮ ᱠᱷᱚᱡ ᱜᱤᱧ ᱟᱫᱷᱟᱨ ᱠᱟᱨᱰ ᱦᱚᱪᱚ ᱠᱤᱱᱟ᱾ ᱟᱪᱪᱷᱟ, ᱜᱤᱫᱽᱨᱟᱹ ᱫᱚᱠᱤᱱ ᱚᱠᱟ ᱨᱮᱱ ᱠᱟᱱᱟ? ᱯᱚᱣᱟᱞ ᱨᱮᱱ ᱠᱟᱱᱟ ᱥᱮ ᱨᱟᱭᱰᱤ ᱨᱮᱱ? ᱨᱟᱭᱰᱤ ᱨᱮᱱ ᱠᱟᱱᱟ ᱠᱤᱱ᱾ ᱟᱨ ᱱᱩᱠᱤᱱ ᱜᱤᱫᱽᱨᱟᱹ ᱫᱚᱠᱤᱱ ᱴᱩᱣᱟᱹᱨ ᱜᱮᱭᱟ? ᱴᱩᱣᱟᱹᱨ ᱜᱮᱭᱟ ᱠᱤᱱ, ᱟᱡ ᱵᱟᱵᱟ ᱫᱚᱭ ᱜᱚᱡ ᱮᱱᱟ, ᱟᱡ ᱜᱚᱜᱚ ᱫᱚᱭ ᱴᱷᱟᱶ ᱮᱱᱟ᱾ ᱟᱢ ᱫᱚ ᱱᱩᱠᱤᱱ ᱨᱮᱱ ᱫᱚ ᱚᱠᱚᱭᱮᱢ ᱦᱩᱭᱩᱜᱼᱟ? ᱟᱡ ᱱᱟᱱᱟ᱾ ᱚ ᱟᱪᱪᱷᱟ, ᱚᱱᱟ ᱤᱭᱟᱹ ᱛᱮᱜᱮ ᱟᱢ ᱥᱚᱨᱮᱱ ᱠᱟᱱᱟ, ᱱᱩᱠᱤᱱ ᱜᱤᱫᱽᱨᱟᱹ ᱦᱚᱸᱠᱤᱱ ᱥᱚᱨᱮᱱ ᱠᱟᱱᱟ, ᱭᱟᱱᱤ ᱱᱩᱠᱤᱱ ᱜᱤᱫᱽᱨᱟᱹ ᱨᱮᱱ ᱟᱡ ᱱᱟᱱᱟ ᱠᱟᱱᱟᱢ᱾ ᱦᱮᱸ᱾ ᱛᱚ ᱴᱷᱤᱠ ᱜᱮᱭᱟ, ᱛᱚ ᱱᱩᱠᱤᱱ ᱜᱤᱫᱽᱨᱟᱹ ᱱᱚᱰᱮ 3 ᱥᱟᱞ ᱠᱷᱚᱡ ᱞᱟᱜᱽᱵᱷᱟᱜᱽ ᱢᱮᱱᱟᱜ ᱠᱤᱱᱟᱹ᱾ ᱛᱚ ᱱᱩᱠᱤᱱ ᱜᱤᱫᱽᱨᱟᱹ ᱫᱚ ᱟᱫᱷᱟᱨ ᱠᱟᱨᱰ ᱫᱚ ᱚᱠᱚᱭᱟᱜ ᱤᱭᱟᱹᱛᱮ ᱵᱮᱱᱟᱣ ᱟᱠᱟᱱ ᱛᱟᱹᱠᱤᱱᱟ? ᱱᱚᱰᱮ ᱢᱚᱱᱥᱟ ᱦᱟᱸᱥᱫᱟ ᱧᱩᱛᱩᱢ ᱛᱮᱜᱮ᱾ ᱭᱟᱱᱤ ᱟᱢᱨᱮᱱ ᱡᱟᱶᱟᱭ ᱠᱟᱱᱟᱭ ᱢᱚᱱᱥᱟ ᱦᱟᱸᱥᱫᱟ᱾ ᱦᱮᱸ᱾ ᱟᱨ ᱟᱵᱮᱱ ᱵᱮᱱ ᱜᱟᱞᱢᱟᱨᱟᱣ ᱠᱮᱫᱟ ᱱᱩᱠᱤᱱ ᱜᱤᱫᱽᱨᱟᱹ ᱫᱚ ᱟᱞᱟᱝ ᱞᱟᱝ ᱫᱚᱦᱚ ᱠᱤᱱᱟᱹ᱾ ᱦᱮᱸ᱾ ᱚᱱᱟ ᱤᱭᱟᱹᱛᱮ ᱱᱩᱠᱤᱱ ᱜᱤᱫᱽᱨᱟᱹ ᱫᱚ ᱥᱚᱨᱮᱱ ᱵᱟᱫ ᱠᱟᱛᱮ ᱱᱩᱠᱤᱱ ᱫᱚ ᱠᱩᱲᱤ ᱜᱤᱫᱽᱨᱟᱹ ᱠᱟᱱ ᱛᱟᱹᱠᱤᱱ ᱦᱟᱸᱥᱫᱟ ᱛᱮ ᱱᱚᱰᱮ ᱠᱷᱚᱡ ᱜᱮ ᱱᱩᱠᱤᱱ ᱫᱚ ᱛᱟᱭᱱᱚᱢ ᱛᱮ ᱡᱟᱦᱟᱸ ᱨᱮ ᱴᱷᱟᱶ ᱠᱟᱹᱠᱤᱱ ᱠᱷᱟᱱ ᱱᱚᱰᱮ ᱡᱮᱢᱚᱱ ᱠᱤᱱ ᱦᱤᱡᱩᱜ ᱥᱮᱱᱚᱜ᱾ ᱦᱮᱸ᱾ ᱟᱵᱮᱱ ᱨᱮᱱ ᱫᱚ ᱜᱤᱫᱽᱨᱟᱹ? ᱵᱟᱹᱱᱩᱜ ᱠᱚᱛᱟᱞᱤᱧᱟ ᱱᱩᱠᱤᱱ ᱜᱮ ᱮᱱᱛᱮᱫ ᱜᱤᱫᱽᱨᱟᱹ ᱫᱚ᱾ ᱟᱪᱪᱷᱟ, ᱱᱩᱭ ᱜᱤᱫᱽᱨᱟᱹ ᱚᱠᱟ ᱦᱤᱞᱳᱜ ᱚᱲᱟᱜ ᱠᱷᱚᱱ ᱱᱩᱠᱤᱱ ᱜᱤᱫᱽᱨᱟᱹ ᱠᱤᱱ ᱩᱰᱩᱠ ᱮᱱᱟ ᱟᱨ ᱪᱮᱫ ᱞᱮᱠᱟ ᱛᱮᱠᱤᱱ ᱩᱰᱩᱠ ᱮᱱᱟ? ᱟᱢ ᱪᱤᱠᱟᱹᱛᱮᱢ ᱵᱩᱡᱷᱟᱹᱣ ᱠᱮᱫᱟ ᱜᱤᱫᱽᱨᱟᱹ ᱠᱤᱱ ᱟᱫ ᱮᱱᱟ? ᱵᱚᱞᱮ ᱱᱩᱠᱤᱱ ᱫᱚ ᱥᱚᱱᱤᱪᱟᱨ ᱦᱤᱞᱳᱜ ᱤᱧ ᱫᱚ ᱦᱟᱹᱴᱤᱭᱟᱹᱧ ᱪᱟᱞᱟᱣᱱᱟ, ᱦᱟᱹᱴᱤᱭᱟᱹ ᱠᱷᱚᱱ ᱤᱧ ᱫᱮᱡ ᱛᱟᱵ ᱪᱟᱞᱟᱣᱱᱟ ᱟᱨ ᱚᱱᱠᱟ ᱜᱮ ᱮᱱᱛᱮᱫ ᱠᱟᱹᱢᱤ ᱢᱟᱞᱮ ᱵᱟᱛᱞᱟᱣ ᱠᱤᱱ, ᱫᱟᱠᱟ ᱡᱚᱢ ᱵᱮᱱ ᱟᱨ ᱜᱟᱹᱭ ᱠᱚ ᱜᱩᱯᱤ ᱠᱚᱵᱮᱱ ᱟᱨ ᱵᱩᱥᱩᱵ ᱠᱚ ᱠᱩᱴᱤ ᱵᱮᱱ ᱟᱨ ᱜᱟᱥᱟᱣ ᱢᱟᱸᱡᱟᱣ ᱵᱮᱱ᱾ ᱟᱫᱚᱞᱮ ᱦᱮᱡ ᱮᱱ, ᱚᱲᱟᱜ ᱨᱮᱢᱟ ᱰᱟᱝᱨᱟ ᱦᱚᱸ ᱨᱟᱲᱟ ᱜᱮ, ᱚᱲᱟᱜ ᱦᱚᱸ ᱡᱷᱤᱡ ᱜᱮ᱾ ᱦᱮᱡ ᱠᱟᱛᱮ ᱟᱨ ᱱᱚᱸᱰᱮ ᱜᱤᱞᱟᱹᱥ ᱨᱮ ᱛᱟᱹᱲᱤ ᱠᱚᱠᱚ ᱧᱩ ᱠᱟᱜ, ᱞᱚᱴᱟ ᱠᱚ ᱢᱮᱱᱟᱜᱼᱟ, ᱴᱤᱯᱤᱱ ᱵᱟᱹᱴᱤ ᱠᱚ ᱢᱮᱱᱟᱜᱼᱟ᱾ ᱛᱚᱵᱮ ᱟᱞᱮ ᱫᱚᱞᱮ ᱢᱮᱱᱫᱟ ᱱᱩᱠᱤᱱ ᱜᱤᱫᱽᱨᱟᱹ ᱠᱚ ᱠᱩᱢᱵᱽᱲᱩ ᱠᱮᱫ ᱠᱤᱱᱟ᱾ ᱛᱚᱵᱮ ᱚᱱᱠᱟ ᱫᱚᱥᱟᱨ ᱦᱤᱞᱳᱜ ᱫᱚᱧ ᱜᱩᱱᱟᱹᱱᱚᱜ ᱠᱟᱱᱟ, ᱱᱤᱭᱟᱹ ᱠᱚᱨᱮ ᱡᱷᱟᱞᱟᱠ ᱦᱚᱸ ᱵᱟᱹᱧ ᱧᱮᱞᱮᱫ ᱛᱟᱹᱠᱤᱱᱟ᱾ ᱛᱚᱵᱮ ᱚᱱᱮ ᱤᱧ ᱫᱚ 12 ᱵᱟᱡᱮ ᱠᱷᱚᱡ ᱥᱮᱸᱫᱽᱨᱟᱧ ᱮᱦᱚᱵ ᱮᱱᱟ᱾ ᱥᱮᱸᱫᱽᱨᱟ ᱥᱮᱸᱫᱽᱨᱟ ᱵᱟᱹᱧ ᱧᱟᱢ ᱞᱮᱫ ᱠᱤᱱᱟ, 10 ᱵᱟᱡᱮ ᱧᱤᱫᱟᱹ ᱦᱟᱹᱵᱤᱡ ᱤᱧ ᱥᱮᱸᱫᱽᱨᱟ ᱠᱮᱫ ᱠᱤᱱᱟ᱾ ᱥᱮᱸᱫᱽᱨᱟ ᱠᱮᱫ ᱠᱤᱱ ᱠᱷᱟᱡ ᱫᱚ ᱚᱱᱮ ᱤᱧ ᱫᱚᱧ ᱦᱩᱫᱤᱥ ᱵᱟᱲᱟ ᱠᱮᱫᱟ, ᱱᱩᱠᱤᱱ ᱜᱤᱫᱽᱨᱟᱹ ᱫᱚ ᱚᱠᱚᱭ ᱠᱚ ᱠᱩᱢᱵᱽᱲᱩ ᱠᱮᱫ ᱠᱤᱱᱟ, ᱱᱮᱴ ᱨᱮᱞᱮ ᱪᱟᱲᱦᱟᱣ ᱠᱤᱱᱟ᱾ ᱚᱱᱮ ᱛᱟᱭᱚᱢ ᱛᱮᱫᱚ ᱮᱱᱛᱮᱫ ᱱᱮᱴ ᱨᱮᱞᱮ ᱪᱟᱲᱦᱟᱣ ᱠᱮᱫ ᱠᱤᱱᱟ᱾ ᱪᱟᱲᱦᱟᱣ ᱠᱟᱛᱮ ᱵᱟᱫ ᱫᱚ ᱛᱚᱵᱮ ᱚᱱᱮ ᱮᱱᱛᱮᱫ ᱯᱷᱳᱱ ᱦᱮᱡ ᱮᱱᱟ ᱦᱚᱞᱟ ᱥᱚᱢ ᱫᱤᱱ ᱫᱚ᱾ ᱟᱪᱪᱷᱟ, ᱱᱩᱠᱤᱱ ᱜᱤᱫᱽᱨᱟᱹ ᱧᱟᱢᱚᱜ ᱨᱮᱭᱟᱜ ᱠᱟᱨᱚᱱ ᱪᱮᱫ ᱠᱟᱱᱟ? ᱟᱢ ᱞᱟᱹᱭ ᱫᱟᱲᱮᱭᱟᱜᱼᱟ ᱵᱚᱞᱮ ᱪᱤᱠᱟ ᱛᱮᱠᱤᱱ ᱧᱟᱢ ᱮᱱᱟ ᱱᱩᱠᱤᱱ ᱜᱤᱫᱽᱨᱟᱹ? ᱛᱤᱨᱮ ᱟᱢ ᱤᱧ ᱥᱟᱶ ᱮᱢ ᱧᱟᱯᱟᱢ ᱮᱱᱟ ᱟᱨᱮᱢ ᱞᱟᱹᱭ ᱟᱹᱫᱤᱧᱟ ᱜᱤᱫᱽᱨᱟᱹ ᱠᱤᱱ ᱟᱫ ᱮᱱᱟ, ᱛᱚ ᱟᱢ ᱪᱮᱫ ᱞᱮᱠᱟᱢ ᱟᱴᱠᱟᱨ ᱠᱟᱫ ᱛᱟᱦᱮᱱᱟ ᱩᱱᱟᱹᱜ ᱩᱥᱟᱹᱨᱟ ᱱᱩᱠᱤᱱ ᱜᱤᱫᱽᱨᱟᱹ ᱠᱤᱱ ᱧᱟᱢ ᱨᱩᱣᱟᱹᱲᱚᱜᱼᱟ ᱥᱮ ᱥᱚᱢᱚᱭ ᱞᱟᱜᱟᱜᱼᱟ? ᱤᱧ ᱫᱚ ᱵᱚᱞᱮᱧ ᱢᱮᱱ ᱠᱮᱫᱟ, ᱱᱤᱛᱚᱜ ᱫᱚ ᱱᱮᱴ ᱨᱮᱞᱮ ᱨᱟᱠᱟᱵ ᱠᱮᱫ ᱠᱤᱱ ᱠᱷᱟᱡ ᱫᱚᱠᱤᱱ ᱧᱟᱢᱚᱜ ᱜᱮᱭᱟ ᱱᱩᱠᱤᱱ ᱜᱤᱫᱽᱨᱟᱹ ᱫᱚ, ᱥᱚᱢᱚᱭ ᱫᱚ ᱵᱟᱝ ᱞᱟᱜᱟᱜᱼᱟ᱾ ᱩᱱᱠᱩ ᱚᱠᱟ ᱟᱹᱛᱩ ᱨᱮᱠᱤᱱ ᱧᱟᱢ ᱮᱱᱟ, ᱱᱚᱣᱟ ᱱᱟᱥᱮᱭᱟᱜ ᱞᱟᱹᱭ ᱢᱮ᱾ ᱨᱟᱝᱜᱟ ᱟᱹᱛᱩ ᱨᱮ᱾ ᱚᱠᱟᱴᱟᱜ ᱨᱟᱝᱜᱟ? ᱚᱱᱮ ᱚᱸᱰᱮᱱᱟᱜ, ᱚᱱᱮ ᱥᱟᱢᱯᱩᱨ ᱦᱩᱱᱟᱹᱥᱟ᱾ ᱚ, ᱚᱱᱟ ᱵᱚᱨᱤᱭᱳ ᱥᱟᱢᱯᱩᱨ ᱨᱟᱝᱜᱟ, ᱦᱮᱸ? ᱦᱮᱸ, ᱟᱝᱜᱟᱱᱵᱟᱲᱤ ᱫᱟᱠᱟᱭᱮᱫ ᱠᱟᱱᱟ, ᱩᱱᱤ ᱟᱭᱳ ᱦᱚᱲᱮ ᱡᱚᱜᱟᱣ ᱟᱠᱟᱫ ᱠᱤᱱ ᱛᱟᱦᱮᱸᱫ᱾ ᱟᱪᱪᱷᱟ, ᱫᱟᱠᱟ ᱠᱚᱫᱚ ᱚᱸᱰᱮ ᱠᱤᱱ ᱡᱚᱢ ᱠᱮᱫᱟ? ᱦᱮᱸ, ᱚᱸᱰᱮ ᱠᱤᱱ ᱡᱚᱢ ᱠᱮᱫᱟ᱾ ᱟᱫᱚ ᱢᱤᱫᱴᱟᱝ ᱜᱤᱫᱽᱨᱟᱹ ᱜᱮ ᱱᱚᱰᱮ ᱱᱤᱛ ᱵᱚᱱ ᱧᱮᱞ ᱠᱮᱫᱮᱭᱟ, ᱢᱤᱫᱴᱟᱝ ᱜᱤᱫᱽᱨᱟᱹ ᱜᱮ ᱛᱟᱦᱮᱸ ᱠᱟᱱᱟ, ᱢᱤᱫᱴᱟᱝ ᱫᱚ ᱚᱠᱟᱭᱮᱱᱟ? ᱢᱤᱫᱴᱮᱡ ᱫᱚ ᱨᱟᱭᱰ ᱨᱮᱜᱮ ᱞᱮ ᱵᱟᱹᱜᱤ ᱦᱚᱴᱚ ᱟᱫᱮᱭᱟ ᱟᱠᱚ ᱚᱲᱟᱜ ᱨᱮ᱾ ᱵᱟᱝ ᱦᱤᱡᱩᱜ ᱮ ᱢᱮᱱᱫᱟ? ᱵᱟᱝ ᱦᱤᱡᱩᱜ ᱮ ᱢᱮᱱᱫᱟ, ᱤᱧ ᱫᱚ ᱵᱟᱹᱧ ᱪᱟᱞᱟᱜᱼᱟ᱾ ᱦᱮᱸ ᱢᱟ ᱛᱟᱦᱮᱱ ᱢᱮ, ᱮᱱᱛᱮᱫ ᱡᱚᱵᱚᱨ ᱡᱚᱥᱛᱤ ᱵᱟᱞᱮ ᱤᱫᱤ ᱢᱮᱭᱟ᱾ ᱛᱚ ᱢᱩᱪᱟᱹᱫ ᱨᱮ ᱟᱨᱦᱚᱸ ᱟᱯᱮ ᱥᱟᱱᱟᱢ ᱵᱚᱭᱦᱟ ᱠᱚ, ᱚᱠᱚᱭ ᱫᱚ ᱥᱳᱥᱟᱞ ᱢᱤᱰᱤᱭᱟ ᱨᱮ ᱱᱚᱣᱟ ᱢᱮᱥᱮᱡᱽ ᱯᱮ ᱯᱷᱟᱭᱞᱟᱣ ᱠᱮᱫᱟ, ᱟᱨ ᱢᱟᱛᱨᱚ 12 ᱜᱷᱚᱱᱴᱟ ᱵᱷᱤᱛᱨᱤ ᱨᱮ ᱱᱩᱠᱤᱱ ᱜᱤᱫᱽᱨᱟᱹ ᱠᱤᱱ ᱧᱟᱢ ᱨᱩᱣᱟᱹᱲ ᱮᱱᱟ᱾ ᱭᱟᱱᱤ ᱢᱮᱥᱮᱡᱽ ᱛᱤᱱ ᱠᱷᱚᱱ ᱟᱲᱟᱜ ᱮᱱᱟ, ᱤᱱᱟᱹ ᱠᱷᱚᱱ 12 ᱜᱷᱚᱱᱴᱟ ᱵᱷᱤᱛᱨᱤ ᱨᱮᱜᱮ ᱱᱩᱠᱤᱱ ᱜᱤᱫᱽᱨᱟᱹ ᱠᱤᱱ ᱧᱟᱢ ᱨᱩᱣᱟᱹᱲ ᱮᱱᱟ᱾ ᱚᱱᱟ ᱤᱭᱟᱹᱛᱮ ᱟᱭᱢᱟ ᱟᱭᱢᱟ ᱥᱟᱨᱦᱟᱣ ᱟᱯᱮ ᱥᱟᱱᱟᱢ ᱠᱚᱦᱚᱸ᱾ ᱟᱨ ᱟᱢ ᱦᱚᱸ ᱚᱠᱚᱭ ᱱᱚᱣᱟ ᱢᱮᱥᱮᱡᱽ ᱤᱱᱟᱹᱜ ᱡᱤᱞᱤᱧ ᱦᱟᱹᱵᱤᱡ ᱠᱚ ᱤᱫᱤ ᱠᱮᱫᱟ ᱟᱨ ᱜᱤᱫᱽᱨᱟᱹ ᱠᱚ ᱧᱟᱢ ᱟᱹᱜᱩᱣᱟᱫ ᱢᱮᱭᱟ, ᱩᱱᱠᱩ ᱥᱟᱨᱦᱟᱣᱮᱫ ᱠᱚᱣᱟ ᱥᱮ ᱵᱟᱝ? ᱥᱟᱨᱦᱟᱣ ᱜᱮ, ᱟᱹᱰᱤ ᱥᱟᱨᱦᱟᱣ᱾ ᱜᱤᱫᱽᱨᱟᱹ ᱠᱚ ᱧᱟᱢ ᱟᱹᱫᱤᱧ ᱛᱮᱫᱚ ᱟᱹᱰᱤ ᱥᱟᱨᱦᱟᱣ ᱜᱮ, ᱟᱨ ᱠᱚ ᱡᱚᱜᱟᱣ ᱡᱚᱛᱚᱱ ᱠᱮᱫ ᱠᱤᱱ ᱠᱷᱟᱡ ᱫᱚ᱾ ᱵᱚᱞᱮ ᱟᱹᱰᱤ ᱱᱟᱯᱟᱭ ᱛᱮ ᱜᱤᱫᱽᱨᱟᱹ ᱚᱸᱰᱮ ᱠᱚ ᱫᱚᱦᱚ ᱟᱠᱟᱫ ᱠᱤᱱ ᱛᱟᱦᱮᱱᱟ, ᱟᱨ ᱱᱚᱜᱼᱚᱭ ᱥᱟᱹᱦᱤ ᱥᱟᱞᱟᱢᱟᱛ ᱱᱩᱭ ᱜᱤᱫᱽᱨᱟᱹ ᱱᱤᱛ ᱱᱚᱣᱟ ᱟᱠᱚᱣᱟᱜ ᱜᱷᱟᱨᱚᱸᱡᱽ ᱛᱟᱞᱟᱨᱮ ᱦᱮᱡ ᱨᱩᱣᱟᱹᱲ ᱮᱱᱟ᱾ ᱛᱚ ᱧᱟᱯᱟᱢ ᱵᱚᱱ ᱦᱟᱸᱜ ᱟᱨᱦᱚᱸ ᱫᱟᱨᱟᱭ ᱠᱟᱱ ᱵᱷᱤᱰᱤᱭᱳ ᱨᱮ, ᱟᱨ ᱡᱩᱫᱤ ᱟᱯᱮ ᱴᱷᱮᱱ ᱡᱟᱦᱟᱱᱟᱜ ᱥᱟᱣᱟᱞ ᱢᱮᱱᱟᱜ ᱠᱷᱟᱡ ᱠᱚᱢᱮᱱᱴ ᱠᱟᱛᱮ ᱯᱮ ᱠᱩᱞᱤ ᱫᱟᱲᱮᱭᱟᱹᱧᱟᱹ᱾